ᱰᱤᱥᱮᱢᱵᱚᱨ ᱪᱟᱸᱫᱚ ᱨᱮᱭᱟᱜ 20-21 ᱥᱚᱱᱤ ᱨᱚᱵᱤᱵᱟᱨ ᱥᱤᱞᱫᱟᱹ ᱠᱚᱢᱤᱭᱩᱱᱤᱴᱤ ᱦᱚᱞ ᱨᱮ ᱵᱷᱟᱨᱚᱛ ᱡᱟᱠᱟᱛ ᱥᱟᱱᱛᱟᱲᱤ ᱱᱤᱭᱟᱹ ᱥᱮᱨᱢᱟ ᱫᱚ 20 ᱟᱱᱟᱜ ᱡᱟᱦᱟᱸ ᱚᱱᱚᱞᱤᱭᱟᱹ ᱜᱟᱶᱛᱟ ᱥᱮᱱᱮᱞᱮᱫ ᱥᱮ ᱥᱟᱶᱦᱮᱫ ᱦᱮᱞᱢᱮᱞ᱾ ᱜᱚᱢᱠᱮ, ᱱᱚᱣᱟ ᱦᱮᱞᱢᱮᱞ ᱡᱚᱥ ᱫᱚ ᱪᱮᱫ ᱠᱟᱱᱟ? ᱱᱚᱣᱟ ᱨᱮᱱᱟᱜ ᱡᱚᱥ ᱫᱚ ᱱᱚᱣᱟ ᱠᱟᱱ ᱜᱮᱭᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱷᱤᱰᱤᱭᱳ ᱨᱮ ᱤᱧ ᱦᱮᱡ ᱥᱮᱴᱮᱨ ᱮᱱᱟ᱾ ᱟᱯᱮ ᱯᱮ ᱵᱟᱲᱟᱭ ᱜᱮᱭᱟ ᱡᱮ ᱤᱧ ᱡᱟᱦᱟᱸ ᱛᱤᱱᱟᱹᱜ ᱜᱮ ᱵᱷᱤᱰᱤᱭᱳᱧ ᱟᱹᱜᱩᱭᱟ, ᱵᱟᱹᱲᱛᱤ ᱠᱟᱭᱛᱮ ᱥᱟᱶᱛᱟ ᱨᱮᱱᱟᱜ, ᱫᱷᱚᱨᱚᱢ ᱨᱮᱱᱟᱜ, ᱡᱟᱹᱛ ᱨᱮᱱᱟᱜ, ᱥᱟᱱᱛᱟᱲ ᱠᱚᱣᱟᱜ ᱨᱤᱛᱤ ᱨᱮᱣᱟᱡᱽ ᱠᱚ ᱢᱮᱱᱟᱜᱼᱟ, ᱱᱚᱝᱠᱟᱱᱟᱜ ᱵᱟᱧᱪᱟᱣ ᱨᱮᱱᱟᱜ, ᱱᱚᱝᱠᱟᱱᱟᱜ ᱵᱷᱤᱰᱤᱭᱳ ᱜᱮ ᱵᱟᱹᱲᱛᱤ ᱠᱟᱭᱛᱮ ᱤᱧ ᱟᱵᱚ ᱠᱚ ᱛᱟᱞᱟᱨᱤᱧ ᱟᱹᱜᱩᱭᱟ᱾ ᱟᱨ ᱚᱱᱟ ᱞᱟᱹᱜᱤᱫ ᱡᱟᱦᱟᱸᱭ ᱠᱚ ᱛᱮᱦᱮᱧ ᱤᱧ ᱯᱮ ᱯᱷᱚᱞᱳ ᱟᱠᱟᱫᱤᱧᱟ, ᱩᱱᱠᱩ ᱠᱚᱦᱚᱸ ᱡᱷᱚᱛᱚ ᱜᱮ ᱱᱚᱝᱠᱟᱱ ᱥᱟᱶᱛᱟ ᱥᱟᱞᱟᱜ ᱡᱚᱯᱲᱟᱣ ᱢᱮᱱᱟᱜ ᱵᱚᱱᱟ, ᱥᱟᱶᱛᱟ ᱫᱚᱨᱚᱫᱤᱭᱟᱹ ᱦᱚᱸ ᱠᱟᱱᱟ ᱵᱚᱱ ᱥᱟᱱᱟᱢ ᱠᱚᱜᱮ᱾ ᱚᱱᱟ ᱪᱤᱠᱟᱹ ᱤᱧ ᱯᱟᱦᱴᱟ ᱥᱮᱱ ᱠᱷᱚᱱ ᱟᱯᱮ ᱠᱚ ᱟᱭᱢᱟ ᱥᱟᱨᱦᱟᱣ᱾ ᱚᱱᱠᱟ ᱞᱮᱠᱟ ᱛᱮᱜᱮ ᱛᱮᱦᱮᱧ ᱱᱚᱣᱟ ᱥᱤᱞᱫᱟᱹ ᱨᱮᱱᱟᱜ ᱡᱟᱦᱟᱸ ᱪᱟᱸᱜᱟ ᱢᱮᱱᱟᱜᱼᱟ, ᱚᱱᱟ ᱪᱟᱸᱜᱟ ᱥᱟᱢᱟᱝ ᱨᱮᱜᱮ ᱢᱮᱱᱟᱜ ᱟᱠᱟᱫᱤᱧᱟ᱾ ᱟᱨ ᱱᱚᱰᱮ ᱢᱤᱫ ᱜᱟᱞᱢᱟᱨᱟᱣ ᱦᱩᱭᱩᱜ ᱠᱟᱱᱟ, ᱡᱟᱦᱟᱸ ᱜᱟᱞᱢᱟᱨᱟᱣ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱱᱚᱣᱟ ᱦᱮᱞᱢᱮᱞ ᱚᱠᱟ ᱞᱮᱠᱟ ᱥᱟᱯᱲᱟᱣ ᱮᱫᱟ ᱠᱚ ᱟᱨ ᱛᱤᱥ ᱠᱚ ᱥᱟᱯᱲᱟᱣ ᱮᱫᱟ, ᱚᱱᱟ ᱥᱟᱱᱟᱢ ᱞᱮᱠᱟᱱᱟᱜ ᱜᱮ ᱟᱵᱚ ᱵᱟᱲᱟᱭ ᱨᱮᱱᱟᱜ ᱵᱚᱱ ᱨᱤᱠᱟᱹᱭᱟ᱾ ᱢᱟ ᱮᱱᱠᱷᱟᱱ ᱱᱚᱰᱮ ᱡᱟᱦᱟᱸᱭ ᱜᱚᱢᱠᱮ ᱠᱚᱠᱚ ᱦᱮᱡ ᱟᱠᱟᱱᱟ, ᱩᱱᱠᱩᱣᱟᱜ ᱢᱚᱪᱟ ᱠᱷᱚᱱ ᱜᱮ ᱥᱟᱱᱟᱢ ᱞᱮᱠᱟᱱᱟᱜ ᱠᱟᱛᱷᱟ ᱵᱚᱱ ᱟᱸᱡᱚᱢ ᱞᱮᱜᱮ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱢᱟᱜ ᱠᱟᱹᱴᱤᱡ ᱩᱯᱨᱩᱢ ᱞᱟᱹᱭ ᱛᱟᱢ᱾ ᱤᱧ ᱫᱚ ᱵᱟᱵᱩᱞᱟᱞ ᱴᱩᱰᱩ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱤᱧ ᱫᱚ ᱱᱤᱛᱚᱜ ᱯᱨᱮᱥᱤᱰᱮᱱᱴ᱾ ᱛᱮᱦᱮᱧ ᱱᱚᱜᱼᱚᱭ ᱫᱩᱯᱲᱩᱵ ᱫᱚ ᱪᱮᱫ ᱵᱟᱠᱷᱨᱟ ᱛᱮ? ᱛᱮᱦᱮᱧ ᱱᱚᱣᱟ ᱥᱤᱞᱫᱟᱹ ᱨᱮᱭᱟᱜ ᱡᱟᱦᱟᱸ ᱜᱩᱨᱩ ᱩᱢᱩᱞ, ᱱᱚᱰᱮ ᱢᱤᱫᱴᱟᱝ ᱫᱩᱯᱲᱩᱵ ᱦᱩᱭᱮᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱮᱠᱡᱤᱠᱤᱭᱩᱴᱤᱵᱷ ᱠᱚᱢᱤᱴᱤ ᱢᱮᱢᱵᱟᱨ ᱠᱚ ᱥᱟᱶᱛᱮ ᱱᱚᱰᱮ ᱡᱟᱦᱟᱸ ᱥᱟᱶᱦᱮᱫ ᱦᱮᱞᱢᱮᱞ ᱦᱟᱸᱜ ᱵᱚᱱ ᱠᱚᱨᱟᱣ ᱮᱫᱟ, ᱚᱱᱟ ᱨᱮᱱ ᱚᱨᱜᱟᱱᱟᱭᱡᱤᱝ ᱠᱚᱢᱤᱴᱤ ᱟᱛᱮᱫ ᱢᱤᱫᱴᱤᱡ ᱜᱟᱞᱢᱟᱨᱟᱣ ᱦᱩᱭᱮᱱᱟ᱾ ᱜᱟᱞᱢᱟᱨᱟᱣ ᱨᱮ ᱱᱚᱣᱟ ᱜᱮ ᱜᱚᱴᱟᱭᱮᱱᱟ ᱡᱮ ᱰᱤᱥᱮᱢᱵᱚᱨ ᱪᱟᱸᱫᱚ ᱨᱮᱭᱟᱜ 20-21 ᱥᱚᱱᱤ ᱨᱚᱵᱤᱵᱟᱨ ᱥᱤᱞᱫᱟᱹ ᱠᱚᱢᱤᱭᱩᱱᱤᱴᱤ ᱦᱚᱞ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟᱣᱟᱜ ᱡᱟᱣᱜᱮ ᱥᱮᱨᱢᱟᱠᱤᱭᱟᱹ ᱦᱮᱞᱢᱮᱞ ᱦᱩᱭᱩᱜᱼᱟ᱾ ᱚᱱᱟ ᱫᱚ ᱱᱮᱥ ᱫᱚ ᱱᱚᱰᱮ ᱜᱚᱴᱟᱭᱮᱱᱟ, ᱥᱤᱞᱫᱟᱹ ᱨᱮᱭᱟᱜ ᱠᱚᱢᱤᱭᱩᱱᱤᱴᱤ ᱦᱚᱞ ᱨᱮ᱾ ᱟᱫᱚ ᱱᱚᱣᱟ ᱠᱚᱢᱤᱭᱩᱱᱤᱴᱤ ᱦᱚᱞ ᱨᱮ ᱡᱟᱦᱟᱸ ᱯᱨᱳᱜᱨᱟᱢ ᱦᱩᱭᱩᱜᱼᱟ, ᱱᱚᱣᱟ ᱯᱨᱳᱜᱨᱟᱢ ᱚᱠᱟ ᱞᱮᱠᱟ ᱛᱮᱵᱚᱱ ᱥᱟᱹᱦᱤ ᱡᱩᱦᱤᱭᱟ ᱟᱨ ᱪᱤᱠᱟᱹ ᱛᱮᱵᱚᱱ ᱥᱟᱠᱥᱮᱥᱟ, ᱱᱚᱣᱟ ᱤᱫᱤ ᱠᱟᱛᱮᱫ ᱜᱮ ᱚᱨᱜᱟᱱᱟᱭᱡᱤᱝ ᱠᱚᱢᱤᱴᱤ ᱛᱮᱦᱮᱧ ᱵᱮᱨᱮᱫ ᱮᱱᱟ᱾ ᱥᱟᱨᱦᱟᱣ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱡᱚᱦᱟᱨ, ᱤᱧ ᱫᱚ ᱥᱚᱨᱚᱜᱽ ᱦᱮᱢᱵᱨᱚᱢ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱭᱮᱥᱴ ᱵᱮᱝᱜᱚᱞ ᱵᱨᱟᱧᱪ ᱟᱜ 20 ᱟᱱᱟᱜ ᱡᱟᱦᱟᱸ ᱮᱱᱩᱣᱟᱞ ᱠᱚᱱᱯᱷᱟᱨᱮᱱᱥ ᱥᱟᱶᱛᱮ ᱥᱟᱶᱦᱮᱫ ᱦᱮᱞᱢᱮᱞ ᱱᱚᱣᱟ ᱫᱟᱨᱟᱭ ᱠᱟᱱ 20-21 ᱰᱤᱥᱮᱢᱵᱚᱨ ᱡᱷᱟᱲᱜᱨᱟᱢ ᱡᱮᱞᱟ ᱨᱮᱱᱟᱜ ᱥᱤᱞᱫᱟᱹ ᱠᱚᱢᱤᱭᱩᱱᱤᱴᱤ ᱦᱚᱞ ᱨᱮ ᱦᱩᱭᱩᱜ ᱞᱟᱹᱜᱤᱫᱚᱜ ᱟᱨ ᱚᱱᱟ ᱥᱟᱹᱛ ᱥᱟᱯᱲᱟᱣ ᱞᱟᱹᱜᱤᱫ ᱜᱮ ᱡᱟᱦᱟᱸ ᱥᱟᱹᱛ ᱥᱟᱯᱲᱟᱣ ᱛᱮᱱ ᱠᱚ ᱡᱟᱦᱟᱸᱭ ᱚᱨᱜᱟᱱᱟᱭᱡᱤᱝ ᱠᱚᱢᱤᱴᱤ, ᱩᱱᱠᱩ ᱠᱚ ᱟᱛᱮᱫ ᱱᱚᱣᱟ ᱳᱭᱮᱥᱴ ᱵᱮᱝᱜᱚᱞ ᱥᱴᱮᱴ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱨᱮᱥᱤᱰᱮᱱᱴ, ᱥᱮᱠᱨᱮᱴᱟᱨᱤ ᱥᱟᱶᱛᱮᱱ ᱡᱟᱦᱟᱸ ᱮᱠᱡᱤᱠᱤᱭᱩᱴᱤᱵᱷ ᱠᱚᱢᱤᱴᱤ ᱢᱮᱱᱟᱜ ᱟᱠᱟᱫ, ᱩᱱᱠᱩ ᱦᱮᱡ ᱠᱟᱛᱮᱫ ᱱᱚᱰᱮ ᱜᱟᱞᱢᱟᱨᱟᱣ ᱦᱩᱭ ᱥᱟᱹᱛ᱾ ᱱᱚᱣᱟ ᱜᱟᱞᱢᱟᱨᱟᱣ ᱨᱮ ᱪᱮᱫ ᱪᱮᱫ ᱵᱟᱠᱷᱨᱟ ᱛᱮ ᱜᱟᱞᱢᱟᱨᱟᱣ ᱦᱩᱭᱩᱜᱼᱟ? ᱟᱵᱚ ᱫᱚᱵᱚᱱ ᱵᱟᱲᱟᱭᱟ ᱡᱮ ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱛᱚ ᱡᱟᱦᱟᱸᱭ ᱥᱟᱶᱦᱮᱫ ᱫᱚ ᱢᱤᱫᱴᱟᱝ ᱥᱟᱛᱟᱢ ᱟᱛᱮᱫ ᱫᱚ ᱵᱟᱝ ᱠᱟᱱᱟ, ᱥᱟᱶᱛᱟ ᱨᱮᱱᱟᱜ ᱟᱭᱢᱟ ᱞᱮᱠᱟᱱ ᱥᱟᱛᱟᱢ ᱟᱛᱮᱫ ᱜᱮ ᱥᱟᱶᱦᱮᱫ ᱫᱚ᱾ ᱛᱚ ᱱᱚᱰᱮ ᱡᱟᱦᱟᱸ ᱛᱤᱱᱟᱹᱜ ᱱᱚᱣᱟ ᱥᱟᱶᱦᱮᱫ ᱢᱩᱫᱽ ᱨᱮᱫᱚ ᱟᱭᱢᱟ ᱞᱮᱠᱟᱱᱟᱜ ᱢᱮᱱᱟᱜ ᱟᱠᱟᱫᱟ, ᱱᱚᱣᱟ ᱫᱚ ᱡᱚᱛᱚ ᱜᱮᱵᱚᱱ ᱵᱟᱲᱟᱭᱟ᱾ ᱛᱚ ᱱᱚᱰᱮ ᱡᱟᱦᱟᱸ ᱛᱤᱱᱟᱹᱜ ᱢᱮᱱᱟᱜ ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱢᱮᱱᱟᱜ ᱟᱠᱟᱫ ᱠᱚᱣᱟ, ᱥᱩᱫᱷᱩ ᱡᱮ ᱚᱞ ᱵᱮᱞᱮᱜᱼᱟᱭ, ᱟᱡ ᱥᱟᱶᱦᱮᱫ ᱮ ᱪᱟᱨᱪᱟᱭᱮᱫᱼᱟ, ᱚᱱᱠᱟᱱ ᱠᱚᱫᱚ ᱵᱟᱝᱟ᱾ ᱡᱟᱦᱟᱸᱭ ᱯᱟᱹᱨᱥᱤ ᱥᱟᱶᱦᱮᱫ ᱵᱚᱱ ᱠᱩᱥᱤᱭᱟᱜᱼᱟ, ᱡᱚᱛᱚ ᱠᱚᱜᱮ ᱱᱚᱰᱮ ᱦᱤᱡᱩᱜ ᱞᱟᱹᱜᱤᱫ ᱟᱞᱮ ᱚᱨᱜᱟᱱᱟᱭᱡᱤᱝ ᱠᱚᱢᱤᱴᱤ ᱯᱟᱦᱴᱟ ᱥᱮᱱ ᱠᱷᱚᱱᱟᱜ ᱱᱮᱦᱚᱨ ᱫᱚᱦᱚ ᱦᱩᱭᱩᱜ ᱠᱟᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱪᱟᱸᱜᱟ ᱨᱮᱱ ᱠᱩᱢᱩᱴ ᱥᱟᱶᱛᱮ ᱡᱟᱦᱟᱸ ᱟᱵᱚ ᱵᱚᱱ ᱵᱟᱲᱟᱭ ᱟᱠᱟᱫᱟ ᱡᱮ ᱱᱤᱭᱟᱹ ᱥᱮᱨᱢᱟ ᱫᱚ 20 ᱟᱱᱟᱜ ᱡᱟᱦᱟᱸ ᱚᱱᱚᱞᱤᱭᱟᱹ ᱜᱟᱶᱛᱟ ᱥᱮᱱᱮᱞᱮᱫ ᱥᱮ ᱥᱟᱶᱦᱮᱫ ᱦᱮᱞᱢᱮᱞ, ᱚᱱᱟ ᱫᱚ ᱥᱤᱞᱫᱟᱹ ᱫᱤᱥᱚᱢ ᱨᱮᱱᱟᱜ ᱡᱟᱦᱟᱸ ᱥᱤᱞᱫᱟᱹ ᱵᱟᱡᱟᱨ ᱢᱮᱱᱟᱜ, ᱚᱱᱟ ᱥᱤᱞᱫᱟᱹ ᱵᱟᱡᱟᱨ ᱵᱷᱤᱛᱤᱨ ᱨᱮᱱᱟᱜ ᱡᱟᱦᱟᱸ ᱠᱚᱢᱤᱭᱩᱱᱤᱴᱤ ᱦᱚᱞ ᱨᱮ, ᱚᱱᱟ ᱫᱚ ᱫᱟᱨᱟᱭ ᱠᱟᱱ 20-21 ᱰᱤᱥᱮᱢᱵᱚᱨ ᱱᱤᱭᱟᱹ 2025 ᱨᱮ ᱦᱩᱭᱩᱜ ᱞᱟᱹᱜᱤᱫᱚᱜ ᱠᱟᱱᱟ᱾ ᱡᱟᱦᱟᱸ ᱫᱚ ᱟᱵᱚ ᱵᱚᱱ ᱵᱟᱲᱟᱭᱟ, ᱢᱚᱦᱟᱠᱚᱵᱤ ᱥᱟᱱᱛᱟᱲᱤ ᱥᱟᱦᱤᱛᱛᱚ ᱨᱤᱱᱤᱡ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱟᱛᱳ ᱠᱟᱢᱟᱨᱵᱟᱸᱫᱤ, ᱚᱱᱟ ᱥᱩᱨ ᱨᱮᱜᱮ ᱦᱟᱸᱜ ᱥᱤᱞᱫᱟᱹ᱾ ᱟᱫᱚ ᱱᱚᱰᱮ ᱜᱮ ᱱᱚᱣᱟ ᱦᱮᱞᱢᱮᱞ ᱥᱟᱯᱲᱟᱣ ᱠᱟᱱᱟ ᱥᱮ ᱥᱟᱶᱦᱮᱫ ᱟᱠᱷᱲᱟ ᱥᱟᱯᱲᱟᱣ ᱠᱟᱱᱟ᱾ ᱟᱫᱚ ᱚᱱᱟ ᱵᱟᱠᱷᱨᱟ ᱛᱮᱜᱮ ᱛᱮᱦᱮᱧᱟᱜ ᱜᱟᱯᱟᱞᱢᱟᱨᱟᱣ ᱫᱚ ᱦᱩᱭᱱᱟ᱾ ᱜᱚᱢᱠᱮ, ᱱᱚᱰᱮ ᱚᱠᱟ ᱞᱮᱠᱟᱱ ᱦᱚᱲ ᱠᱚ ᱱᱚᱰᱮ ᱠᱚ ᱱᱚᱣᱟ ᱠᱚ ᱡᱚᱯᱲᱟᱣ ᱫᱟᱲᱮᱭᱟᱜᱼᱟ? ᱡᱮ ᱛᱮᱦᱮᱧ ᱱᱚᱣᱟ ᱡᱟᱦᱟᱸ ᱥᱮᱱᱮᱞᱮᱫ ᱥᱮ ᱥᱟᱶᱦᱮᱫ ᱟᱠᱷᱲᱟ ᱨᱮᱫᱚ ᱥᱟᱱᱟᱢ ᱚᱱᱚᱞᱤᱭᱟᱹ ᱚᱱᱚᱬᱦᱤᱭᱟᱹ ᱠᱚᱢᱟ ᱠᱚ ᱥᱮᱴᱮᱨᱚᱜ ᱫᱟᱲᱮᱭᱟᱜ ᱜᱮ, ᱚᱱᱟ ᱥᱟᱶᱛᱮ ᱡᱟᱦᱟᱸᱭ ᱜᱮ ᱥᱟᱶᱦᱮᱫ ᱠᱚ ᱠᱩᱥᱤᱭᱟᱜᱼᱟ, ᱥᱟᱶᱛᱟ ᱪᱮᱛᱟᱱ ᱨᱮ ᱠᱚ ᱠᱟᱹᱢᱤ ᱠᱟᱱ ᱛᱟᱵᱚᱱᱟ, ᱥᱟᱱᱟᱢ ᱞᱮᱠᱟᱱ ᱦᱚᱲᱟᱜ ᱜᱮ ᱱᱚᱰᱮ ᱫᱚ ᱯᱟᱹᱴᱷᱩᱣᱟᱹ ᱠᱷᱚᱱᱟᱜ ᱮᱦᱚᱵ ᱠᱟᱛᱮᱫ ᱚᱱᱚᱞᱤᱭᱟᱹ, ᱚᱱᱚᱬᱦᱤᱭᱟᱹ ᱥᱟᱶᱛᱮ ᱥᱟᱶᱛᱟ ᱨᱮᱱ ᱥᱟᱱᱟᱢ ᱞᱮᱠᱟᱱ ᱦᱚᱲᱟᱜ ᱜᱮ ᱱᱚᱰᱮ ᱱᱚᱣᱟ ᱟᱠᱷᱲᱟ ᱨᱮᱫᱚ ᱥᱮᱞᱮᱫ ᱞᱟᱹᱜᱤᱫ ᱛᱮ ᱫᱟᱣ ᱠᱚ ᱦᱟᱛᱟᱣ ᱫᱟᱲᱮᱭᱟᱜᱼᱟ᱾ ᱟᱫᱚ ᱚᱱᱟ ᱵᱟᱠᱷᱨᱟ ᱛᱮᱫᱚ ᱦᱟᱸᱜ ᱱᱚᱰᱮ ᱱᱚᱝᱠᱟ ᱠᱟᱱᱟ, ᱢᱟᱱᱮ ᱥᱴᱩᱰᱮᱱᱴ ᱵᱟᱠᱷᱨᱟ ᱢᱤᱫᱴᱟᱝ ᱰᱮᱞᱤᱜᱮᱴ ᱢᱮᱱᱟᱜᱼᱟ ᱟᱨ ᱡᱮᱱᱟᱨᱮᱞ ᱠᱚᱣᱟᱜ᱾ ᱟᱫᱚ ᱡᱮᱱᱟᱨᱮᱞ ᱠᱚᱣᱟᱜ ᱫᱚ ᱦᱟᱸᱜ ᱡᱟᱦᱟᱸ ᱛᱮᱦᱮᱧ ᱞᱮᱠᱟ ᱜᱚᱴᱟ ᱟᱠᱟᱱᱟ, ᱚᱱᱟ ᱫᱚ ᱦᱩᱭᱩᱜ ᱠᱟᱱᱟ 600 ᱠᱟᱛᱮᱫ, ᱟᱨ ᱥᱴᱩᱰᱮᱱᱴ ᱵᱟᱠᱷᱨᱟ ᱛᱮᱫᱚ ᱦᱟᱸᱜ ᱚᱱᱟ ᱨᱮᱱᱟᱜ ᱛᱟᱨᱟ ᱢᱮᱱᱫᱚ 300 ᱠᱟᱛᱮᱫ ᱜᱚᱴᱟ ᱟᱠᱟᱱᱟ᱾ ᱟᱫᱚ ᱚᱱᱟ ᱥᱟᱶᱛᱮ ᱟᱨ ᱢᱤᱫᱴᱟᱝ ᱞᱟᱹᱭ ᱯᱟᱥᱱᱟᱣ ᱫᱚ ᱱᱚᱣᱟ ᱠᱟᱱᱟ, ᱡᱟᱦᱟᱸᱭ ᱛᱤᱱᱟᱹᱜ ᱰᱮᱞᱤᱜᱮᱴ ᱵᱟᱭᱨᱮ ᱠᱷᱚᱱᱟᱜ ᱠᱚ ᱦᱤᱡᱩᱜᱼᱟ, ᱩᱱᱠᱩᱣᱟᱜ ᱱᱚᱰᱮ ᱵᱟᱨᱥᱤᱧ ᱜᱮ ᱛᱟᱦᱮᱱ ᱨᱮᱱᱟᱜ ᱵᱮᱵᱚᱥᱛᱟ ᱛᱟᱦᱮᱱᱟ᱾ ᱟᱨ ᱥᱟᱶᱛᱮ ᱡᱟᱦᱟᱸᱭ ᱛᱤᱨᱞᱟᱹ ᱠᱚᱠᱚ ᱦᱤᱡᱩᱜᱼᱟ, ᱱᱩᱠᱩ ᱞᱟᱹᱜᱤᱫ ᱫᱚ ᱵᱷᱮᱜᱟᱨ ᱠᱟᱨᱛᱮ ᱩᱱᱠᱩ ᱦᱚᱸ ᱛᱟᱦᱮᱸ ᱨᱮᱱᱟᱜ ᱫᱚ ᱵᱮᱵᱚᱥᱛᱟ ᱛᱟᱦᱮᱱ ᱠᱟᱱᱟ᱾ ᱚᱱᱟᱛᱮ ᱥᱟᱱᱟᱢ ᱠᱚᱴᱷᱮᱱ ᱜᱮ ᱟᱨᱚ ᱫᱚᱦᱲᱟ ᱠᱟᱨᱛᱮᱧ ᱟᱥᱚᱜᱼᱟ, ᱡᱟᱦᱟᱸᱭ ᱠᱚ ᱟᱵᱚ ᱵᱚᱱ ᱦᱤᱡᱩᱜ ᱞᱟᱹᱜᱤᱫᱚᱜᱼᱟ, ᱥᱟᱱᱟᱢ ᱠᱚ ᱜᱮ ᱟᱞᱮ ᱯᱟᱦᱴᱟ ᱥᱮᱫ ᱠᱷᱚᱱᱟᱜ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱤᱧᱟᱹᱜ ᱧᱩᱛᱩᱢ ᱫᱚ ᱫᱤᱡᱚᱯᱚᱫᱚ ᱦᱟᱸᱥᱫᱟ᱾ ᱤᱧ ᱫᱚ ᱱᱤᱛᱚᱜ ᱱᱚᱣᱟ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱢᱟᱬᱛᱮ ᱥᱩᱛᱨᱮᱫ ᱠᱟᱱ ᱛᱟᱵᱚᱣᱟᱹᱧ᱾ ᱫᱟᱨᱟᱭ ᱠᱟᱱ ᱰᱤᱥᱮᱢᱵᱚᱨ ᱨᱮᱱᱟᱜ 20-21 ᱱᱚᱣᱟ ᱯᱚᱪᱷᱤᱢ ᱵᱟᱝᱞᱟ ᱯᱚᱱᱚᱛ ᱪᱟᱸᱜᱟᱣᱟᱜ 20 ᱥᱮᱨᱢᱟ ᱯᱩᱨᱟᱹᱣ ᱥᱮᱢᱞᱮᱫ ᱢᱮᱱᱟᱜᱼᱟ, ᱥᱮᱨᱢᱟ ᱯᱩᱨᱟᱹᱣ ᱥᱮᱢᱞᱮᱫ ᱟᱨ ᱥᱟᱶᱦᱮᱫ ᱯᱟᱨᱟᱵᱽ, ᱚᱱᱟ ᱨᱮᱱᱟᱜ ᱜᱮ ᱚᱨᱜᱟᱱᱟᱭᱤᱡᱽ ᱠᱚᱢᱤᱴᱤ ᱱᱚᱰᱮ ᱵᱚᱱ ᱵᱮᱨᱮᱫ ᱠᱮᱫᱟ᱾ ᱟᱫᱚ ᱛᱮᱦᱮᱧ ᱫᱚ ᱱᱚᱰᱮ ᱨᱮᱱ ᱚᱨᱜᱟᱱᱟᱭᱤᱡᱽ ᱠᱚᱢᱤᱴᱤ ᱞᱮᱠᱟᱛᱮ ᱟᱵᱚᱨᱮᱱ ᱥᱚᱨᱚᱯ ᱵᱟᱹᱵᱩ ᱫᱚ ᱥᱮᱠᱨᱮᱴᱟᱨᱤ, ᱯᱨᱮᱥᱤᱰᱮᱱᱴ ᱫᱚ ᱟᱵᱚᱨᱮᱱ ᱥᱤᱨᱡᱚᱱ ᱦᱟᱸᱥᱫᱟ, ᱱᱩᱠᱤᱱᱟᱜ ᱜᱚᱴᱟ ᱦᱩᱭ ᱠᱟᱱᱟ᱾ ᱟᱨ ᱱᱚᱰᱮ ᱡᱟᱦᱟᱸᱭ ᱠᱚ ᱧᱮᱞ ᱧᱟᱢᱮᱫ ᱠᱚ, ᱦᱟᱱᱛᱮ ᱟᱵᱚᱨᱮᱱ ᱢᱮᱱᱟᱜ ᱟᱠᱟᱫ ᱛᱟᱵᱚᱱᱟ, ᱥᱤᱝᱨᱟᱹᱭ ᱵᱟᱹᱵᱩ ᱢᱮᱱᱟᱭᱟ, ᱢᱚᱱᱰᱚᱞ ᱵᱟᱹᱵᱩ ᱢᱮᱱᱟᱭᱟ, ᱱᱚᱰᱮ ᱜᱳᱯᱤᱱᱟᱛᱷ ᱵᱟᱹᱵᱩ ᱢᱮᱱᱟᱭᱟ, ᱟᱨ ᱱᱚᱰᱮ ᱥᱚᱵᱷᱟᱫᱤ ᱢᱮᱱᱟᱜ ᱟᱠᱟᱫᱮᱭᱟ, ᱱᱟᱹᱭ ᱟᱵᱚᱨᱮᱱ ᱵᱮᱥᱨᱟ ᱵᱟᱹᱵᱩ, ᱟᱨᱚ ᱢᱮᱱᱟᱜ ᱠᱚ ᱛᱟᱵᱚᱱᱟ ᱟᱭᱢᱟ ᱠᱚ ᱟᱛᱮᱫ ᱛᱮᱦᱮᱧ ᱠᱚᱢᱤᱴᱤ ᱵᱚᱱ ᱵᱮᱨᱮᱫ ᱠᱮᱫᱟ᱾ ᱟᱨ ᱠᱟᱹᱢᱤ ᱦᱚᱨᱟ ᱫᱚ ᱛᱮᱦᱮᱧ ᱠᱷᱚᱱ ᱜᱮ ᱞᱮᱛᱟᱲ ᱮᱱᱟ᱾ ᱤᱧ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱥᱟᱱᱟᱢ ᱫᱮᱥ ᱫᱤᱥᱚᱢ ᱨᱮᱱ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚᱧ ᱱᱮᱣᱛᱟᱭᱮᱫ ᱠᱚ ᱛᱟᱵᱚᱱᱟ᱾ ᱫᱮᱱ ᱜᱮ ᱟᱵᱚ ᱛᱟᱦᱮᱸ ᱨᱮᱱᱟᱜ, ᱡᱚᱢ ᱧᱩ ᱨᱮᱱᱟᱜ ᱥᱟᱱᱟᱢ ᱨᱮᱱᱟᱜ ᱵᱮᱵᱚᱥᱛᱷᱟ ᱢᱮᱱᱟᱜ ᱛᱟᱵᱚᱱᱟ᱾ ᱟᱨ ᱟᱛᱟᱝ ᱫᱟᱨᱟᱢ ᱠᱚᱢᱤᱴᱤ ᱟᱵᱚᱣᱟᱜ ᱱᱚᱝᱠᱟ ᱱᱟᱢᱵᱟᱨ ᱮᱢ ᱦᱩᱭᱩᱜᱼᱟ, ᱥᱤᱨᱡᱚᱱ ᱵᱟᱹᱵᱩ ᱟᱨ ᱟᱵᱚᱨᱮᱱ ᱥᱚᱨᱚᱠ ᱵᱟᱹᱵᱩ᱾ ᱟᱵᱚ ᱡᱟᱦᱟᱸ ᱱᱚᱨᱛᱷ ᱵᱮᱝᱜᱚᱞ ᱡᱳᱱᱟᱞ ᱨᱮᱱᱟᱜ ᱨᱮ ᱮᱰᱵᱷᱟᱨᱴᱟᱭᱤᱡᱽ ᱮᱢ ᱟᱠᱟᱱᱟ, ᱟᱨ ᱚᱱᱟ ᱜᱮ ᱦᱟᱸᱜ ᱮᱢ ᱦᱩᱭᱩᱜᱼᱟ᱾ ᱟᱢ ᱡᱳᱜᱟᱡᱳᱜᱽ ᱫᱟᱲᱮᱭᱟ ᱛᱟᱵᱚᱱᱟ ᱯᱮ, ᱚᱥᱩᱵᱤᱫᱷᱟ ᱵᱟᱹᱱᱩᱜᱼᱟ᱾ ᱱᱤᱛ ᱠᱷᱚᱱ ᱮᱰᱵᱷᱟᱱᱥ ᱰᱮᱞᱤᱜᱮᱴ ᱦᱟᱛᱟᱜ ᱠᱟᱱᱟ᱾ ᱜᱚᱢᱠᱮ, ᱱᱚᱣᱟ ᱦᱮᱞᱢᱮᱞ ᱨᱮᱱᱟᱜ ᱢᱮᱱ ᱡᱚᱥ ᱫᱚ ᱪᱮᱫ ᱠᱟᱱᱟ? ᱱᱚᱣᱟ ᱨᱮᱱᱟᱜ ᱡᱚᱥ ᱫᱚ ᱱᱚᱣᱟ ᱠᱟᱱ ᱜᱮᱭᱟ, ᱚᱱᱚᱞᱤᱭᱟᱹ ᱜᱟᱶᱛᱟ ᱛᱮᱦᱮᱧ ᱱᱚᱣᱟ ᱥᱤᱞᱫᱟᱹ ᱫᱤᱥᱚᱢ, ᱥᱤᱞᱫᱟᱹ ᱡᱟᱦᱟᱸ ᱠᱟᱢᱟᱨᱵᱟᱸᱫᱤ, ᱟᱵᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱟᱹᱛᱩ ᱵᱩᱠᱟᱹ ᱛᱚᱯᱟ ᱴᱷᱟᱶ ᱥᱩᱨ ᱨᱮ ᱱᱮᱥᱟᱜ ᱱᱚᱣᱟ ᱥᱮᱢᱞᱮᱫ ᱮ ᱫᱚᱦᱚ ᱠᱮᱫᱟ᱾ ᱱᱚᱣᱟ ᱡᱚᱥ ᱠᱟᱛᱮᱫ ᱜᱮ, ᱱᱚᱣᱟ ᱟᱥ ᱠᱟᱛᱮᱫ ᱜᱮ ᱡᱮ ᱟᱵᱚ ᱨᱮᱱ ᱚᱱᱚᱞᱤᱭᱟᱹ, ᱚᱱᱚᱬᱦᱤᱭᱟᱹ ᱠᱚ, ᱡᱟᱦᱟᱸᱭ ᱠᱚ ᱫᱩᱫᱩᱲᱩᱢ ᱠᱟᱱ ᱚᱱᱚᱞᱤᱭᱟᱹ ᱠᱚ, ᱩᱱᱠᱩ ᱪᱮᱴᱷᱟ ᱪᱤᱨᱜᱟᱹᱞ ᱠᱚ ᱞᱟᱹᱜᱤᱫ ᱟᱨ ᱱᱟᱣᱟᱱ ᱚᱱᱚᱞᱤᱭᱟᱹ ᱠᱚ ᱩᱥᱠᱟᱹᱣ ᱩᱥᱠᱩᱨ ᱮᱢᱟ ᱠᱚ ᱟᱨ ᱥᱟᱶᱦᱮᱫ ᱯᱟᱹᱨᱥᱤ ᱪᱮᱛᱟᱱ ᱨᱮ ᱩᱱᱠᱩᱣᱟᱜ ᱫᱩᱞᱟᱹᱲ ᱜᱚᱨᱚᱡᱽ ᱜᱚᱦᱚᱲᱚᱜ ᱛᱟᱠᱚ ᱢᱟ᱾ ᱟᱨ ᱡᱟᱦᱟᱸ ᱠᱚ ᱟᱵᱚᱣᱟᱜ ᱯᱟᱹᱨᱥᱤ ᱨᱮ, ᱥᱟᱶᱦᱮᱫ ᱨᱮ ᱡᱟᱦᱟᱸ ᱛᱤᱱᱟᱹᱜ ᱠᱷᱟᱸᱜᱚᱴ ᱧᱮᱞᱚᱜ ᱠᱟᱱ, ᱱᱩᱠᱩ ᱠᱚ ᱫᱟᱨᱟᱭ ᱛᱮ ᱟᱵᱚᱣᱟᱜ ᱚᱱᱟ ᱠᱷᱟᱸᱜᱚᱴ ᱯᱮᱨᱮᱡ ᱯᱩᱨᱩᱱ ᱨᱮᱱᱟᱜ ᱟᱸᱥ ᱛᱮᱜᱮ ᱚᱱᱚᱞᱤᱭᱟᱹ ᱜᱟᱶᱛᱟ ᱫᱚ ᱱᱚᱝᱠᱟ ᱥᱮᱨᱢᱟ ᱯᱩᱨᱟᱹᱣ ᱥᱮᱱᱮᱞᱮᱫ ᱥᱟᱶ ᱥᱟᱶᱛᱮ ᱟᱨ ᱟᱭᱢᱟ ᱠᱟᱹᱢᱤ ᱦᱚᱨᱟ ᱠᱚᱭ ᱥᱟᱵᱮᱫ ᱛᱟᱵᱚᱱᱟ᱾ ᱚᱱᱟ ᱠᱚ ᱢᱩᱫᱽᱨᱮ ᱱᱚᱣᱟ ᱦᱚᱸ ᱢᱤᱫᱴᱤᱡ ᱠᱟᱹᱢᱤ ᱠᱟᱱ ᱛᱟᱭᱟ᱾ ᱟᱭᱢᱟ ᱥᱟᱨᱦᱟᱣ, ᱡᱚᱦᱟᱨ᱾